ᱦᱮᱞᱳ, ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱟᱠᱨᱟᱛ ᱤᱧ ᱯᱟᱥᱴᱟ ᱠᱷᱚᱱ᱾ ᱟᱨ ᱱᱤᱛᱚᱜ ᱵᱚᱱ ᱧᱮᱞ ᱞᱮᱜᱮ, ᱯᱤᱴᱷᱟᱹ ᱢᱟ ᱪᱚᱸᱫᱟ ᱟᱠᱟᱫ ᱞᱤᱧ ᱦᱟᱸᱜ, ᱵᱟᱨ ᱦᱚᱲ ᱛᱮᱞᱤᱧ ᱪᱚᱸᱫᱟᱭᱮᱫ᱾ ᱥᱟᱹᱜᱩᱱ ᱥᱟᱠᱨᱟᱛ ᱥᱟᱱᱟᱢ ᱧᱮᱧᱮᱞᱤᱭᱟᱹ ᱵᱚᱭᱦᱟ ᱠᱚ ᱟᱨ ᱵᱩᱦᱤᱱ ᱠᱚ, ᱟᱨ ᱵᱟᱝ ᱥᱟᱶᱛᱮ ᱟᱭᱳ ᱟᱨ ᱵᱟᱵᱟ ᱠᱚ᱾ ᱛᱚ ᱛᱮᱦᱮᱧ ᱞᱮᱠᱟᱱ ᱠᱩᱥᱤ ᱫᱤᱱ ᱟᱨ ᱛᱮᱦᱮᱧ ᱞᱮᱠᱟᱱ ᱯᱟᱨᱟᱵᱽ ᱫᱤᱱ ᱨᱮ ᱪᱮᱫ ᱠᱚ ᱱᱟᱦᱟᱜ ᱵᱚᱱ ᱪᱮᱠᱟᱭᱟ, ᱚᱱᱟ ᱢᱟ ᱡᱮᱛᱮ ᱦᱚᱲ ᱜᱮᱵᱚᱱ ᱵᱟᱲᱟᱭ ᱜᱮᱭᱟ᱾ ᱟᱨ ᱵᱟᱝ ᱡᱮᱛᱮ ᱚᱲᱟᱜ ᱨᱮᱜᱮ ᱱᱚᱣᱟ ᱫᱚ ᱪᱟᱹᱞᱩ ᱟᱠᱟᱱ ᱜᱮᱭᱟ᱾ ᱛᱮᱦᱮᱧ ᱦᱟᱸᱜ ᱯᱤᱴᱷᱟᱹ ᱵᱚᱱ ᱵᱮᱱᱟᱣᱮᱫᱼᱟ᱾ ᱛᱚ ᱥᱟᱢᱱᱟ ᱨᱮ ᱱᱟᱫᱽᱣᱟ ᱧᱮᱞ ᱛᱮ ᱱᱟᱦᱟᱜ ᱯᱮ ᱴᱷᱤᱠᱟᱹᱭᱮᱫ ᱜᱮᱭᱟ, ᱱᱤᱛᱚᱜ ᱫᱚ ᱱᱟᱦᱟᱜ ᱯᱤᱴᱷᱟᱹ ᱠᱚ ᱤᱥᱤᱱ ᱞᱟᱹᱜᱤᱫ᱾ ᱟᱫᱚ ᱪᱮᱫ ᱯᱤᱴᱷᱟᱹ ᱱᱟᱦᱟᱜ, ᱟᱨ ᱵᱟᱝ ᱱᱚᱣᱟ ᱫᱚ ᱪᱟᱨᱯᱟ ᱢᱮᱱᱛᱮ ᱦᱚᱸ ᱠᱚ ᱧᱩᱛᱩᱢᱟᱜᱼᱟ᱾ ᱛᱚ ᱱᱟᱦᱟᱜ ᱟᱵᱚ ᱪᱟᱨᱯᱟ ᱯᱤᱴᱷᱟᱹ ᱱᱟᱦᱟᱜ ᱵᱚᱱ ᱵᱮᱱᱟᱣ ᱞᱟᱹᱜᱤᱫ᱾ ᱛᱚ ᱫᱮᱞᱟ ᱢᱟᱲᱟᱝ ᱛᱮᱵᱚᱱ ᱧᱮᱞ ᱤᱫᱤᱭᱟ᱾ ᱛᱚ ᱱᱤᱛᱚᱝ ᱱᱟᱫᱽᱣᱟ ᱞᱚᱞᱚ ᱤᱫᱤᱭᱮᱱᱟ᱾ ᱛᱚ ᱫᱮᱞᱟ ᱵᱚᱱ ᱱᱤᱛ ᱫᱚ ᱪᱮᱫ ᱱᱟᱦᱟᱜ ᱠᱚ ᱪᱮᱠᱟᱭᱮᱫᱼᱟ ᱱᱩᱠᱤᱱ ᱢᱤᱥᱮᱥ ᱛᱟᱹᱠᱤᱱ, ᱧᱮᱞ ᱢᱟᱲᱟᱝ ᱟᱵᱚᱱ᱾ ᱵᱟᱹᱴᱤ ᱨᱮ ᱠᱤᱪᱷᱩ ᱫᱟᱜ ᱠᱤᱱ ᱤᱫᱤ ᱠᱟᱛᱮᱫ ᱱᱚᱣᱟ ᱱᱟᱫᱽᱣᱟ ᱨᱮᱠᱤᱱ ᱫᱩᱞ ᱧᱚᱜ ᱠᱮᱜᱼᱟ᱾ ᱛᱚ ᱢᱤᱫ ᱜᱤᱱᱟᱹ ᱠᱤᱱ ᱫᱩᱞ ᱟᱠᱟᱜᱼᱟ, ᱚᱱᱟ ᱵᱚᱱ ᱧᱮᱞᱮᱜᱼᱟ᱾ ᱟᱨ ᱜᱤᱱᱟᱹ ᱫᱚ ᱱᱟᱦᱟᱜ ᱦᱩᱰᱤᱧ ᱫᱷᱟᱨᱟ ᱜᱮᱭᱟ, ᱢᱟᱱᱮ ᱠᱚᱢ ᱥᱮ ᱠᱚᱢ 200 ml ᱜᱟᱱ ᱦᱩᱭᱩᱜᱼᱟ᱾ ᱛᱚ ᱱᱤᱛᱚᱜ ᱱᱚᱜᱼᱚᱭ ᱫᱷᱩᱸᱜᱤ ᱤᱫᱤᱭᱮᱱᱟ᱾ ᱱᱤᱛᱚᱜ ᱫᱚ ᱱᱟᱦᱟᱜ ᱢᱤᱥᱮᱥ ᱛᱟᱹᱠᱤᱱ ᱠᱤᱱ ᱟᱹᱜᱩᱭᱮᱫᱼᱟ ᱛᱷᱟᱹᱨᱤ ᱪᱮᱛᱟᱱ ᱨᱮ ᱱᱚᱜᱼᱚᱭ ᱯᱤᱴᱷᱟᱹ᱾ ᱟᱨ ᱱᱚᱣᱟ ᱯᱤᱴᱷᱟᱹ ᱫᱚ ᱦᱩᱭᱩᱜ ᱠᱟᱱᱟ, ᱱᱚᱣᱟ ᱫᱚ ᱱᱟᱦᱟᱜ ᱥᱤᱢ ᱡᱤᱞ ᱨᱮᱭᱟᱜ ᱯᱤᱴᱷᱟᱹ, ᱫᱮᱥᱤ ᱥᱤᱢ ᱡᱤᱞ᱾ ᱩᱱᱫᱤᱱ ᱫᱚ ᱟᱞᱮ ᱠᱟᱹᱥᱤ ᱡᱤᱞ ᱠᱚ ᱯᱤᱴᱷᱟᱹ, ᱥᱩᱠᱨᱤ ᱡᱤᱞ ᱠᱚ ᱯᱤᱴᱷᱟᱹ, ᱡᱚᱛᱚ ᱞᱮ ᱯᱤᱴᱷᱟᱹᱭᱮᱫ ᱛᱟᱦᱮᱸᱫ᱾ ᱟᱫᱚ ᱱᱤᱭᱟᱹ ᱫᱷᱟᱣ ᱫᱚ ᱦᱚᱲ ᱠᱚ ᱵᱤᱥᱛᱤ ᱦᱚᱸ ᱵᱟᱝᱟ᱾ ᱦᱮᱸ, ᱱᱤᱛᱚᱜ ᱠᱤᱱ ᱠᱷᱟᱸᱡᱚ ᱠᱮᱜᱼᱟ ᱟᱨ ᱱᱤᱛᱚᱜ ᱠᱤᱱ ᱴᱚᱯᱟᱨ ᱧᱚᱜ ᱠᱮᱜᱼᱟ᱾ ᱦᱮᱸ, ᱪᱮᱫ ᱤᱧ ᱢᱮᱱᱮᱫ ᱛᱟᱦᱮᱸᱫ, ᱩᱱᱫᱤᱱ ᱫᱚ ᱠᱟᱹᱥᱤ ᱡᱤᱞ ᱠᱚᱦᱚᱸ ᱵᱚᱱ ᱡᱚᱢ ᱟᱠᱟᱫ᱾ ᱱᱚᱣᱟ ᱡᱤᱞ ᱯᱤᱴᱷᱟᱹ ᱫᱚ ᱱᱟᱦᱟᱜ ᱵᱟᱵᱚᱱ ᱵᱮᱱᱟᱣ ᱟᱠᱟᱫ ᱛᱟᱦᱮᱸᱫ᱾ ᱠᱟᱹᱥᱤ ᱡᱤᱞ ᱱᱤᱛᱚᱝ ᱰᱟᱭᱡᱮᱥᱚᱱ ᱠᱟᱹᱴᱤᱡ ᱯᱨᱚᱵᱞᱮᱢᱚᱜ ᱠᱟᱱᱟ ᱡᱚᱛᱚ ᱦᱚᱲ᱾ ᱚᱱᱟ ᱠᱷᱟᱹᱛᱤᱨ ᱱᱤᱭᱟᱹ ᱫᱷᱟᱣ ᱫᱚᱞᱮ ᱯᱨᱳᱜᱨᱟᱢ ᱞᱮ ᱪᱮᱧᱡᱽ ᱠᱟᱛᱮᱫ ᱱᱤᱭᱟᱹ ᱫᱷᱟᱣ ᱫᱚ ᱫᱮᱥᱤ ᱥᱤᱢ ᱡᱤᱞ ᱱᱟᱦᱟᱜ ᱞᱮ ᱵᱮᱱᱟᱣ ᱠᱮᱜᱼᱟ᱾ ᱟᱨ ᱜᱤᱫᱽᱨᱟᱹ ᱛᱟᱹᱞᱤᱧ ᱩᱱᱠᱤᱱ ᱦᱚᱸ ᱫᱮᱥᱤ ᱥᱤᱢ ᱡᱤᱞ ᱜᱮᱠᱤᱱ ᱡᱚᱢᱟ᱾ ᱛᱚ ᱱᱚᱜᱼᱚ ᱱᱚᱝᱠᱟ ᱱᱤᱛᱚᱜ ᱱᱟᱦᱟᱜ ᱵᱚᱱ ᱣᱮᱴ ᱧᱚᱜᱟ ᱱᱟᱦᱟᱜ ᱟᱫᱷᱟ ᱜᱷᱚᱱᱴᱟ, ᱛᱟᱨᱯᱚᱨᱮ ᱱᱟᱦᱟᱜ ᱢᱟᱹᱡᱷᱤ ᱨᱮᱠᱤᱱ ᱪᱮᱠ ᱧᱚᱜᱟ, ᱫᱮᱞᱟ ᱵᱚᱱ ᱧᱮᱞ ᱤᱫᱤᱭᱟ᱾ ᱛᱚ ᱱᱚᱜᱼᱚᱭ 15 ᱢᱤᱱᱤᱴ ᱦᱩᱭᱮᱱᱟ, ᱱᱤᱛᱚᱜ ᱧᱮᱞᱮᱜᱼᱟ ᱵᱚᱱ ᱱᱚᱜᱼᱚᱭ ᱫᱷᱩᱸᱜᱤ ᱚᱰᱚᱠ ᱤᱫᱤᱜ ᱠᱟᱱᱟ, ᱟᱨ 5 ᱢᱤᱱᱤᱴ ᱯᱚᱨᱮ ᱱᱟᱦᱟᱜ ᱵᱚᱱ ᱪᱮᱠᱟ᱾ ᱦᱮᱞᱳ, ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱟᱠᱨᱟᱛ ᱤᱧ ᱯᱟᱥᱴᱟ ᱠᱷᱚᱱ᱾ ᱟᱨ ᱱᱤᱛᱚᱜ ᱵᱚᱱ ᱧᱮᱞ ᱞᱮᱜᱮ, ᱯᱤᱴᱷᱟᱹ ᱢᱟ ᱪᱚᱸᱫᱟ ᱟᱠᱟᱫ ᱞᱤᱧ ᱦᱟᱸᱜ, ᱵᱟᱨ ᱦᱚᱲ ᱛᱮᱞᱤᱧ ᱪᱚᱸᱫᱟᱭᱮᱫ᱾ ᱧᱮᱞᱟᱵᱚᱱ ᱛᱤᱱᱟᱹᱜ ᱯᱟᱛᱟ ᱥᱟᱠᱟᱢ ᱨᱚᱸᱜᱚᱭᱮᱱᱟ, ᱛᱤᱱᱟᱹᱜ ᱧᱮᱞᱟᱵᱚᱱ᱾ ᱵᱟᱭ ᱨᱚᱸᱜᱚ ᱴᱷᱤᱠ ᱟᱠᱟᱱᱟ, ᱟᱨ ᱠᱟᱹᱡ ᱨᱚᱸᱜᱚᱜᱼᱟ᱾ ᱡᱟᱦᱟᱸ ᱫᱟᱜ ᱤᱧ ᱮᱢ ᱞᱮᱜᱼᱟ, ᱚᱱᱟ ᱫᱟᱜ ᱫᱚ ᱱᱟᱦᱟᱜ ᱪᱟᱵᱟᱭᱮᱱᱟ᱾ ᱟᱨ ᱱᱤᱛᱚᱜ ᱠᱤᱪᱷᱤ ᱥᱟᱠᱟᱢ ᱵᱚᱱ ᱨᱚᱸᱜᱚ ᱧᱚᱜ ᱦᱚᱪᱚᱣᱟᱜᱼᱟ, ᱛᱟᱨᱯᱚᱨᱮ ᱱᱟᱦᱟᱜ ᱵᱚᱱ ᱧᱮᱞᱟ ᱫᱚ᱾ ᱱᱤᱛᱚᱜ ᱫᱚᱦᱲᱟ ᱵᱚᱱ ᱧᱮᱞ ᱞᱮᱜᱮ᱾ ᱱᱤᱛᱚᱜ ᱫᱚ ᱱᱟᱦᱟᱜ ᱨᱚᱸᱜᱚ ᱧᱚᱜ ᱮᱱ ᱜᱮᱭᱟ᱾ ᱱᱚᱜᱼᱚᱭ ᱨᱚᱸᱜᱚᱭᱮᱱᱟ, ᱨᱚᱸᱜᱚᱭᱮᱱᱟ, ᱯᱟᱞᱴᱤᱭᱮᱜᱼᱟ ᱵᱚᱱ᱾ ᱯᱟᱞᱴᱤ ᱵᱟᱹᱧ ᱜᱮ ᱱᱟᱦᱟᱜ᱾ ᱯᱟᱞᱴᱤ᱾ ᱱᱚᱜᱼᱚ ᱱᱚᱝᱠᱟ ᱨᱚᱸᱜᱚᱭᱮᱱᱟ᱾ ᱱᱤᱛᱚᱜ ᱱᱚᱣᱟ ᱯᱟᱥᱴᱟ ᱵᱚᱱ ᱯᱟᱞᱴᱤ ᱨᱩᱣᱟᱹᱲᱟᱜᱼᱟ᱾ ᱱᱤᱛᱚᱜ ᱫᱚ ᱵᱟᱵᱚ ᱛᱮᱱᱟ, ᱱᱤᱛᱚᱜ ᱱᱚᱣᱟ ᱯᱟᱥᱴᱟ ᱵᱚᱱ ᱤᱥᱤᱱ ᱦᱚᱪᱚᱣᱟᱜᱼᱟ᱾ ᱜᱟᱛᱮ ᱠᱚ, ᱟᱨ ᱱᱚᱜᱼᱚᱭ ᱧᱮᱞ ᱠᱮᱜᱼᱟ ᱯᱮ ᱯᱤᱴᱷᱟᱹ ᱱᱟᱦᱟᱜ ᱪᱮᱫ ᱞᱮᱠᱟᱧ ᱵᱮᱱᱟᱣᱮᱫᱼᱟ᱾ ᱟᱨ ᱱᱤᱭᱟᱹ ᱫᱷᱟᱣ ᱢᱟ ᱮᱦᱚᱵ ᱠᱷᱚᱱ ᱵᱟᱹᱧ ᱫᱮᱠᱷᱟᱣ ᱫᱟᱲᱮᱭᱟᱫ ᱯᱮᱭᱟ, ᱴᱟᱭᱤᱢ ᱠᱚ ᱥᱚᱨᱴᱮᱡᱽ ᱤᱫᱤ ᱛᱮ᱾ ᱟᱨ ᱩᱱᱫᱤᱱ ᱡᱟᱦᱟᱸ ᱞᱮᱠᱟᱧ ᱯᱤᱴᱷᱟᱹᱭᱟ ᱢᱚᱴᱚᱱ ᱠᱚ, ᱩᱱᱫᱤᱱᱟᱜ ᱵᱷᱤᱰᱤᱭᱳ ᱨᱮᱯᱮ ᱧᱮᱞ ᱟᱠᱟᱫ ᱜᱮᱭᱟ, ᱡᱟᱦᱟᱸ ᱞᱮᱠᱟᱧ ᱯᱤᱴᱷᱟᱹᱭ ᱛᱟᱦᱮᱱᱟ, ᱚᱱᱟ ᱯᱨᱚᱥᱮᱥ ᱛᱮᱜᱮ ᱱᱚᱣᱟ ᱦᱚᱸᱧ ᱯᱤᱴᱷᱟᱹ ᱟᱠᱟᱫᱼᱟ᱾ ᱟᱫᱚ ᱩᱱᱫᱤᱱ ᱢᱟ ᱪᱤᱠᱮᱱ ᱢᱟ ᱵᱟᱹᱧ ᱯᱤᱴᱷᱟᱹᱭ ᱛᱟᱦᱮᱸ ᱫᱚ, ᱢᱚᱴᱚᱱ ᱜᱤᱧ ᱡᱟᱹᱥᱛᱤᱧ ᱯᱤᱴᱷᱟᱹᱭᱟ᱾ ᱟᱫᱚ ᱪᱤᱠᱮᱱ ᱫᱚ ᱱᱟᱦᱟᱜ ᱯᱷᱟᱥᱴ ᱴᱟᱭᱤᱢ ᱜᱤᱧ ᱯᱤᱴᱷᱟᱹᱭᱮᱫᱼᱟ᱾ ᱛᱚ ᱤᱥᱤᱱ ᱠᱟᱛᱮ ᱱᱟᱦᱟᱜ ᱵᱚᱱ ᱧᱮᱞᱟ ᱛᱤᱱᱟᱹᱜ ᱴᱮᱥᱴᱤᱧ ᱵᱮᱱᱟᱣ ᱟᱠᱟᱫᱼᱟ ᱥᱮ ᱵᱟᱝᱟ, ᱟᱨ ᱡᱚᱢ ᱵᱤᱰᱟᱹᱣ ᱠᱟᱛᱮ ᱱᱟᱦᱟᱜ ᱤᱧ ᱞᱟᱹᱭ ᱟᱯᱮᱭᱟ ᱡᱮ ᱴᱮᱥᱴᱤᱧ ᱵᱮᱱᱟᱣ ᱫᱟᱲᱮᱭᱟᱫᱟ ᱥᱮ ᱱᱟᱦᱟᱜ ᱵᱟᱝ᱾ ᱱᱚᱜᱼᱚᱭ ᱫᱷᱩᱸᱜᱟᱹᱭᱮᱱᱟ, ᱟᱫᱚ ᱟᱬᱜᱚ ᱞᱮᱜᱮ ᱵᱚᱱ᱾ ᱤᱥᱤᱱ ᱟᱠᱟᱱ ᱜᱮᱭᱟ ᱱᱟᱦᱟᱜ, ᱚᱱᱠᱟ ᱵᱩᱡᱷᱟᱹᱜ ᱠᱟᱱᱟ᱾ ᱱᱚᱣᱟ ᱞᱟᱛᱟᱨ ᱨᱮᱱᱟᱜ ᱯᱟᱛᱲᱟ ᱫᱚ ᱯᱩᱨᱟᱹ ᱤᱭᱟᱹ ᱜᱚᱫ ᱮᱱᱟ, ᱨᱚᱸᱜᱚ ᱜᱚᱫ ᱮᱱᱟ ᱞᱟᱛᱟᱨ ᱨᱮᱱᱟᱜ ᱫᱚ᱾ ᱱᱤᱛᱚᱜ ᱟᱨ ᱢᱤᱫᱴᱤᱡ ᱪᱚᱸᱫᱟ ᱛᱟᱨᱟ ᱠᱟᱜᱼᱟ, ᱧᱮᱞᱟᱵᱚᱱ᱾ ᱟᱨ ᱢᱤᱫᱴᱤᱡ ᱤᱧ ᱪᱚᱸᱫᱟ ᱛᱟᱨᱟ ᱠᱟᱜᱼᱟ, ᱛᱟᱨᱯᱚᱨᱮ ᱚᱱᱟ ᱯᱤᱴᱷᱟᱹ ᱱᱟᱦᱟᱜ ᱵᱚᱱ ᱧᱮᱞᱟ᱾ ᱱᱚᱜᱼᱚ ᱱᱚᱝᱠᱟ ᱤᱧ ᱫᱚ ᱫᱟᱜ ᱤᱧ ᱮᱢᱮᱜᱼᱟ᱾ ᱵᱮᱨᱮᱞ ᱡᱤᱞ ᱱᱚᱣᱟ ᱫᱚᱧ ᱯᱤᱴᱷᱟᱹᱭᱮᱜᱼᱟ ᱥᱮ, ᱟᱨ ᱛᱟᱨᱟ ᱢᱟᱨᱟ ᱫᱚᱠᱚ ᱯᱤᱴᱷᱟᱹᱭᱟ ᱩᱛᱩ ᱴᱷᱤᱠ ᱠᱟᱛᱮ ᱠᱚ ᱯᱤᱴᱷᱟᱹᱭᱟ, ᱟᱫᱚ ᱤᱧ ᱫᱚ ᱱᱚᱝᱠᱟ ᱰᱟᱭᱨᱮᱠᱴ ᱜᱤᱧ ᱯᱤᱴᱷᱟᱹᱭᱮᱫᱼᱟ᱾ ᱱᱚᱜᱼᱚᱭ ᱞᱚᱞᱚᱭᱮᱱᱟ ᱱᱟᱦᱟᱜ, ᱚᱱᱟ ᱡᱟᱦᱟᱸ ᱫᱟᱜ ᱤᱧ ᱫᱩᱞ ᱞᱮᱜᱼᱟ, ᱞᱚᱞᱚᱭᱮᱱᱟ᱾ ᱟᱨ ᱱᱤᱛᱚᱜ ᱫᱚ ᱟᱨ ᱢᱤᱫᱴᱤᱡ ᱵᱚᱱ ᱠᱷᱟᱸᱡᱚᱭᱟ᱾ ᱟᱨ ᱱᱚᱣᱟ ᱦᱚᱸ ᱰᱷᱟᱠᱚᱱ ᱠᱟᱜᱼᱟ ᱵᱚᱱ, ᱮᱱᱠᱷᱟᱱ ᱫᱚ ᱵᱮᱥ ᱞᱮᱠᱟ ᱵᱟᱢᱯᱷᱚ ᱤᱥᱤᱱᱚᱜᱼᱟ᱾ ᱱᱤᱛᱚᱜ ᱫᱚ ᱧᱮᱞᱟᱵᱚᱱ, ᱡᱟᱦᱟᱸ ᱟᱬᱜᱚ ᱟᱠᱟᱱᱟ, ᱚᱱᱟ ᱵᱚᱱ ᱧᱮᱞᱟ᱾ ᱱᱚᱜᱼᱚᱭ ᱤᱥᱤᱱ ᱟᱠᱟᱱ ᱜᱮᱭᱟ᱾ ᱱᱚᱜᱼᱚ ᱱᱚᱝᱠᱟ ᱧᱮᱞᱚᱜ ᱠᱟᱱᱟ, ᱯᱚᱥᱟᱜ ᱧᱚᱜ ᱟᱠᱟᱱᱟ, ᱦᱚᱞᱚᱝ ᱯᱟᱞᱮᱱ ᱠᱚ ᱢᱮᱱᱟ᱾ ᱛᱚ ᱱᱤᱛᱚᱜ ᱵᱚᱸᱜᱟᱭᱟᱵᱚᱱ, ᱛᱟᱨᱯᱚᱨᱮ ᱦᱟᱹᱴᱤᱧ ᱠᱟᱛᱮ ᱡᱚᱢ ᱦᱩᱭᱩᱜᱼᱟ᱾ ᱛᱚ ᱱᱤᱛᱚᱝ ᱢᱤᱥᱮᱥ ᱛᱤᱠᱤᱱ ᱱᱟᱜ ᱥᱮᱸᱜᱮᱞ ᱵᱚᱸᱜᱟ ᱠᱤᱱ ᱮᱢ ᱧᱚᱜ ᱟᱹᱠᱤᱱ ᱠᱟᱱᱟ, ᱡᱟᱦᱟᱱᱟᱜ ᱵᱚᱱ ᱵᱮᱱᱟᱣ ᱟᱠᱟᱫᱼᱟ, ᱞᱟᱡ ᱦᱟᱹᱥᱩ ᱠᱚ, ᱵᱚᱦᱚᱜ ᱦᱟᱹᱥᱩ ᱠᱚ ᱟᱞᱚ ᱦᱩᱭᱩᱜ ᱢᱟ, ᱡᱚᱛᱚ ᱦᱚᱲ ᱱᱟᱯᱟᱭ ᱨᱮᱞᱮ ᱡᱚᱢ ᱢᱟ ᱟᱨ ᱡᱚᱛᱚ ᱦᱚᱲ ᱱᱟᱯᱟᱭ ᱨᱮᱞᱮ ᱛᱟᱦᱮᱱ ᱢᱟ᱾ ᱛᱚ ᱱᱤᱛᱚᱝ ᱡᱟᱦᱟᱱᱟᱜ ᱯᱤᱴᱷᱟᱹ ᱦᱩᱭ ᱟᱠᱟᱱᱟ, ᱚᱱᱟ ᱫᱚ ᱱᱟᱜ ᱦᱟᱹᱴᱤᱧᱚᱜᱼᱟ ᱱᱟᱜ᱾ ᱛᱚ ᱱᱤᱛᱚᱝ ᱱᱚᱜᱼᱚᱭ ᱱᱟᱜ ᱯᱤᱴᱷᱟᱹ ᱱᱟᱜ ᱪᱮᱫ ᱞᱮᱠᱟ ᱠᱚ ᱨᱮᱯᱮᱡᱼᱟ, ᱟᱫᱚ ᱞᱮ ᱦᱟᱹᱴᱤᱧ ᱴᱷᱤᱠᱟ ᱱᱟᱜ ᱱᱤᱛᱚᱝ᱾ ᱱᱚᱝᱠᱟ ᱯᱞᱮᱴ ᱠᱚ, ᱯᱟᱛᱲᱟ ᱠᱚ ᱨᱮᱰᱤ ᱴᱷᱤᱠ ᱮᱱᱟ᱾ ᱟᱨ ᱱᱚᱝᱠᱟ ᱫᱷᱩᱸᱜᱤᱭᱟᱹ ᱦᱚᱸ ᱩᱰᱩᱠᱚᱜ ᱠᱟᱱᱟ ᱞᱚᱞᱚ ᱞᱚᱞᱚ᱾ ᱢᱤᱥᱮᱥ ᱛᱤᱠᱤᱱ ᱱᱟᱜ ᱠᱤᱱ ᱦᱟᱹᱴᱤᱧᱮᱜᱼᱟ᱾ ᱯᱨᱚᱛᱷᱚᱢ ᱫᱚ ᱱᱟᱜ ᱜᱤᱫᱽᱨᱟᱹ ᱜᱮ ᱢᱟᱲᱟᱝ ᱠᱚ ᱡᱚᱢᱟ, ᱩᱱᱠᱩ ᱜᱮᱞᱮ ᱮᱢ ᱧᱚᱜ ᱟᱠᱚᱣᱟ ᱢᱟᱲᱟᱝ᱾ ᱟᱠᱚ ᱜᱮ ᱱᱟᱜ ᱴᱮᱥᱴ ᱠᱚ ᱢᱮᱱᱟ ᱡᱮ ᱪᱮᱫ ᱞᱮᱠᱟ ᱵᱩᱡᱷᱟᱹᱜ ᱠᱟᱱᱟ, ᱯᱩᱨᱟᱹ ᱡᱤᱞ ᱡᱤᱞ ᱜᱮ᱾ ᱟᱫᱚ ᱱᱚᱣᱟ ᱫᱚ ᱠᱟᱹᱥᱤ ᱡᱤᱞ ᱞᱮᱠᱟ ᱫᱚ ᱮᱠᱮᱱ ᱡᱤᱞ ᱫᱚ ᱵᱟᱝᱟ ᱱᱟᱦᱟᱜ, ᱱᱟᱥᱮᱱᱟᱜ ᱫᱚ ᱡᱟᱝ ᱛᱟᱦᱮᱸ ᱧᱚᱜᱚᱜ ᱜᱮᱭᱟ᱾ ᱦᱚᱸ, ᱚᱱᱟ ᱠᱚᱧ ᱡᱚᱢ ᱢᱟᱲᱟᱝ ᱢᱟ᱾ ᱱᱚᱣᱟ ᱱᱟᱦᱟᱜ ᱵᱟᱨᱭᱟ ᱜᱤᱫᱽᱨᱟᱹ ᱢᱮᱱᱟᱜ ᱠᱤᱱᱟ, ᱩᱱᱠᱤᱱ ᱵᱟᱠᱷᱨᱟ ᱵᱟᱨᱭᱟ᱾ ᱟᱨ ᱱᱟᱦᱟᱜ ᱟᱭᱳᱼᱵᱟᱵᱟ ᱛᱟᱹᱠᱤᱱ ᱞᱟᱹᱜᱤᱫ ᱱᱟᱦᱟᱜ ᱟᱨᱦᱚᱸ ᱟᱹᱞᱤᱧ ᱵᱟᱨ ᱦᱚᱲ ᱵᱟᱠᱷᱨᱟ᱾ ᱛᱚ ᱱᱚᱝᱠᱟ, ᱱᱚᱣᱟ ᱫᱚ ᱱᱟᱦᱟᱜ ᱢᱩᱪᱟᱹᱫ ᱯᱤᱴᱷᱟᱹ, 4 ᱱᱚᱢᱵᱚᱨ ᱯᱤᱴᱷᱟᱹ᱾ ᱛᱚ ᱧᱮᱞ ᱠᱮᱜᱼᱟ ᱵᱚᱱ ᱪᱮᱫ ᱞᱮᱠᱟ ᱯᱤᱴᱷᱟᱹ ᱢᱟ ᱦᱩᱭᱱᱟ᱾ ᱟᱯᱮ ᱦᱚᱸ ᱚᱱᱠᱟ ᱜᱮ ᱯᱤᱴᱷᱟᱹ ᱚᱲᱟᱜ ᱨᱮ ᱵᱮᱱᱟᱣ ᱠᱟᱛᱮᱫ ᱡᱚᱢ ᱤᱫᱤ ᱢᱟᱵᱚᱱ᱾ ᱟᱨ ᱠᱤᱪᱷᱩ ᱠᱤᱪᱷᱩ ᱦᱚᱲ ᱫᱚ ᱛᱟᱣᱟ ᱨᱮᱦᱚᱸ ᱠᱚ ᱯᱤᱴᱷᱟᱹᱭᱟ, ᱚᱸᱰᱮ ᱦᱚᱸ ᱦᱩᱭᱩᱜᱼᱟ᱾ ᱟᱫᱚ ᱚᱸᱰᱮ ᱫᱚ ᱦᱩᱰᱤᱧ ᱦᱩᱰᱤᱧ ᱦᱩᱭᱩᱜᱼᱟ ᱛᱚ, ᱟᱨ ᱥᱟᱸᱜᱮ ᱦᱚᱲ ᱨᱮ ᱦᱩᱰᱤᱧ ᱦᱩᱰᱤᱧ ᱛᱤᱱᱟᱹᱜ ᱜᱟᱱ ᱯᱤᱴᱷᱟᱹᱭᱟ, ᱚᱱᱟᱛᱮ ᱚᱱᱟ ᱫᱚ ᱵᱟᱝ᱾ ᱟᱨ ᱠᱟᱴᱷᱚ ᱦᱚᱸ ᱥᱩᱵᱤᱫᱷᱟ ᱛᱟᱦᱮᱸ ᱫᱚᱨᱠᱟᱨ᱾ ᱠᱟᱴᱷᱚ ᱠᱚ ᱥᱩᱵᱤᱫᱷᱟ ᱛᱟᱦᱮᱱ ᱠᱷᱟᱱ, ᱪᱩᱞᱦᱟᱹ ᱠᱚ ᱥᱩᱵᱤᱫᱷᱟ ᱛᱟᱦᱮᱱ ᱠᱷᱟᱱ ᱫᱚ ᱵᱟᱦᱨᱮ ᱨᱮᱜᱮ ᱵᱮᱥᱟ᱾ ᱛᱚ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱱᱟᱦᱟᱜ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱨ ᱡᱟᱦᱟᱸᱭ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱯᱮ᱾ ᱟᱨ ᱡᱟᱦᱟᱸᱭ ᱡᱟᱦᱟᱸᱭ ᱠᱚ ᱯᱷᱮᱥᱵᱩᱠ ᱨᱮ ᱵᱟᱯᱮ ᱯᱷᱚᱞᱳ ᱟᱠᱟᱫ ᱞᱮᱭᱟ, ᱯᱷᱚᱞᱳ ᱠᱟᱜ ᱯᱮ ᱱᱟᱦᱟᱜ᱾ ᱢᱟ ᱛᱚᱵᱮ, ᱡᱚᱦᱟᱨ ᱜᱮ᱾